ᱫᱮᱠᱷᱤ, ᱫᱮᱠᱷᱤ᱾ ᱠᱚᱭᱚᱜ ᱢᱮ ᱠᱟᱹᱴᱤᱡ᱾ ᱦᱤᱡᱩᱜ ᱢᱮ, ᱱᱚᱱᱛᱮ ᱨᱮ ᱦᱤᱡᱩᱜ ᱢᱮ, ᱱᱚᱱᱛᱮ ᱨᱮ᱾ ᱫᱮᱠᱷᱟ, ᱵᱟᱥ, ᱵᱟᱥ, ᱱᱚᱰᱮ, ᱱᱚᱰᱮ ᱜᱮ, ᱡᱟᱹᱥᱛᱤ ᱥᱟᱺᱜᱤᱧ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱟᱨᱚ ᱢᱤᱫ ᱡᱚᱠᱷᱟ ᱱᱟᱣᱟ ᱢᱤᱫᱴᱟᱝ ᱵᱞᱚᱜ ᱟᱹᱜᱩ ᱠᱟᱛᱮ ᱥᱮᱴᱮᱨ ᱠᱟᱹᱱᱟᱹᱧ᱾ ᱥᱳᱱᱟ ᱦᱚᱸ ᱛᱮᱦᱮᱧ ᱤᱧ ᱥᱟᱶ ᱛᱮᱜᱮ ᱢᱮᱱᱟᱭᱟ, ᱢᱟᱱᱮ ᱯᱩᱨᱟᱹ ᱥᱮᱛᱟᱜ ᱠᱷᱚᱱ ᱜᱮ ᱢᱮᱱᱟᱭᱟ᱾ ᱦᱤᱡᱩᱜ, ᱦᱤᱡᱩᱜ, ᱱᱚᱱᱛᱮ ᱦᱤᱡᱩᱜ ᱢᱮ, ᱦᱤᱡᱩᱜ ᱢᱮ, ᱦᱤᱡᱩᱜ ᱢᱮ ᱱᱚᱛᱮ᱾ ᱨᱮᱰᱤ ᱦᱩᱭᱱᱟᱞᱤᱧ ᱱᱤᱛᱚᱜ, ᱠᱟᱹᱴᱤᱡ ᱪᱩᱞᱩᱝ ᱢᱟᱨᱠᱮᱴ ᱥᱮᱫ᱾ ᱪᱤᱠᱟᱹᱭᱮᱱᱟᱢ? ᱡᱟᱹᱯᱤᱫ ᱥᱟᱱᱟᱭᱮᱫ ᱢᱮᱭᱟ? ᱢᱟᱱᱮ ᱮᱠᱷᱚᱱ ᱩᱱᱤᱭᱟᱜ ᱡᱟᱹᱯᱤᱫ ᱵᱟᱝ ᱠᱟᱴᱟᱜ ᱠᱟᱱᱟ, ᱡᱳᱨ ᱡᱚᱵᱚᱥᱛᱤ ᱦᱚᱦᱚ ᱠᱟᱫᱮᱭᱟᱹᱧ᱾ ᱟᱨ ᱱᱤᱛᱚᱜ ᱫᱚ ᱪᱟᱞᱟᱜ ᱠᱟᱱᱟᱞᱤᱧ ᱥᱟᱱᱟᱢ ᱢᱟᱨᱠᱮᱴ᱾ ᱠᱚᱜᱮ ᱡᱚᱦᱟᱨ᱾ ᱮᱠᱪᱩᱭᱮᱞᱤ ᱥᱚᱛᱚ ᱠᱟᱛᱷᱟ ᱞᱟᱹᱭ ᱟᱯᱮ ᱠᱟᱹᱱᱟᱹᱧ, ᱥᱮᱛᱟᱜ ᱠᱷᱚᱱ ᱠᱟᱹᱢᱤ ᱦᱚᱪᱚ ᱠᱟᱫᱤᱧᱟᱭ, ᱢᱟᱱᱮ ᱢᱩᱥᱨᱤ ᱥᱟᱯᱷᱟ ᱦᱚᱪᱚ ᱠᱟᱫᱤᱧᱟᱭ, ᱢᱟᱱᱮ ᱟᱨ ᱞᱟᱹᱭᱟᱭ ᱤᱧ ᱫᱚ ᱵᱟᱝ ᱜᱚᱲᱚ᱾ ᱚ ᱦᱚ ᱦᱚ, ᱥᱟᱹᱨᱤ ᱥᱟᱹᱨᱤ, ᱤᱧ ᱪᱤᱠᱟᱹᱛᱮ ᱦᱤᱲᱤᱧ ᱫᱟᱹᱧ? ᱥᱮᱛᱟᱜ ᱥᱮᱛᱟᱜ ᱵᱮᱨᱮᱫ ᱠᱟᱛᱮ ᱜᱮ ᱩᱱᱤ ᱢᱤᱫᱴᱟᱝ ᱠᱟᱹᱢᱤ ᱠᱟᱭ, ᱢᱩᱥᱨᱤ ᱴᱟ ᱜᱩᱪᱷᱟᱹ ᱠᱟᱭ, ᱜᱩᱪᱷᱟᱹ ᱠᱟᱛᱮ ᱜᱮ ᱵᱟᱛᱷᱨᱩᱢ ᱨᱮ ᱤᱫᱤ ᱠᱟᱛᱮ ᱜᱮ ᱥᱟᱯᱷᱟ ᱦᱚᱴᱚ ᱠᱟᱫᱤᱧᱟᱭ᱾ ᱛᱚ ᱢᱤᱫᱴᱟᱝ ᱵᱮᱥ ᱠᱟᱹᱢᱤ ᱠᱚᱨᱟᱣ ᱠᱟᱜ, ᱟᱹᱰᱤ ᱫᱤᱱ ᱠᱷᱚᱱ ᱜᱮ ᱡᱚᱸᱫᱽᱨᱟ ᱪᱟᱵᱟ ᱞᱮᱱᱟ, ᱵᱟᱹᱞᱤᱧ ᱫᱟᱲᱮᱭᱟᱜ ᱠᱟᱱ ᱛᱟᱦᱮᱸ ᱥᱟᱯᱷᱟ, ᱚᱵᱚᱥᱮᱥᱮ ᱩᱱᱤ ᱞᱟᱥᱴ ᱨᱮ ᱥᱟᱯᱷᱟ ᱠᱮᱫ᱾ ᱛᱚ ᱪᱚᱞᱚ, ᱟᱨ ᱪᱤᱠᱟᱹ ᱠᱟᱜ ᱱᱚᱰᱮ ᱯᱩᱨᱟᱹ ᱫᱟᱜ ᱫᱟᱜ ᱪᱟᱵᱟ ᱟᱠᱟᱱᱟ᱾ ᱱᱚᱣᱟ ᱠᱚ ᱯᱩᱨᱟᱹ, ᱢᱟᱱᱮ, ᱠᱟᱹᱢᱤ ᱫᱚ ᱠᱚᱨᱟᱭᱤᱧ ᱜᱮᱭᱟ ᱟᱹᱰᱤ ᱪᱚᱨᱚᱠ, ᱠᱤᱱᱛᱩ ᱥᱟᱶᱛᱮ ᱠᱟᱹᱢᱤ ᱵᱟᱲᱟ ᱦᱚᱸ ᱵᱟᱲᱟᱭᱤᱧ ᱜᱮᱭᱟ᱾ ᱦᱮᱸ? ᱟᱢ ᱛᱟᱨᱮ ᱟᱢ ᱥᱮ ᱮᱜᱮᱨᱤᱧ ᱠᱟᱱᱟ? ᱡᱟᱦᱟᱱᱟᱜ ᱜᱮ ᱵᱷᱟᱹᱵᱤ ᱠᱟᱜ ᱢᱮ᱾ ᱣᱟᱣ, ᱛᱮᱦᱮᱧ ᱫᱚ ᱟᱹᱰᱤ ᱪᱚᱨᱚᱠ ᱥᱤᱛᱩᱝ ᱟᱠᱟᱫ᱾ ᱡᱮᱫᱤᱱ ᱜᱮ ᱥᱤᱛᱩᱝ ᱛᱟᱦᱮᱱ ᱜᱮᱭᱟ, ᱥᱮᱫᱤᱱ ᱜᱮ ᱥᱚᱵᱚᱫ ᱵᱟᱝ ᱦᱩᱭᱩᱜ ᱜᱮᱭᱟ᱾ ᱟᱨ ᱛᱮᱦᱮᱧ ᱥᱮᱛᱟᱜ ᱥᱮᱛᱟᱜ ᱦᱮᱡ ᱠᱟᱱᱟᱞᱤᱧ, ᱯᱩᱨᱟᱹ ᱱᱤᱞ ᱱᱤᱞ ᱧᱮᱞᱚᱜ ᱠᱟᱱᱟ᱾ ᱟᱠᱟᱭ ᱢᱮ, ᱟᱠᱟᱜ ᱢᱮ᱾ ᱵᱟᱠᱷᱟᱱ ᱦᱟᱱᱟ ᱥᱟᱭᱤᱰ ᱦᱚᱸ ᱤᱭᱟᱹ ᱢᱮ᱾ ᱟᱠᱟ ᱦᱚᱪᱚ ᱠᱮᱫ ᱜᱮᱭᱟᱭ᱾ ᱱᱚᱣᱟ ᱢᱚᱥᱟᱨᱤ ᱢᱟᱲᱟᱝ ᱫᱷᱟᱣ ᱥᱚᱵᱚᱫ, ᱢᱟᱱᱮ ᱱᱩᱭ ᱜᱮ ᱥᱚᱵᱚᱫ ᱜᱮᱭᱟᱭ, ᱱᱚᱣᱟ ᱵᱷᱟᱨᱤ ᱜᱮᱭᱟ ᱛᱚ ᱟᱡ ᱜᱮ ᱥᱚᱵᱚᱫ ᱜᱮᱭᱟᱭ᱾ ᱥᱚᱵᱚᱫ ᱠᱟᱛᱮ ᱦᱮᱡ ᱠᱟᱛᱮ ᱪᱤᱠᱟᱹᱛᱮ ᱩᱱᱤ ᱛᱟᱥᱮᱭᱟᱭ, ᱱᱚᱣᱟ ᱱᱤᱭᱮ ᱛᱮ ᱟᱹᱰᱤ ᱜᱟᱱ ᱢᱟᱱᱮ ᱦᱟᱱᱛᱮ ᱯᱮᱴᱮᱨᱟᱭ, ᱱᱚᱱᱛᱮ ᱯᱮᱴᱮᱨᱟᱭ᱾ ᱞᱟᱥᱴ ᱨᱮ ᱤᱧ ᱦᱮᱡ ᱱᱟᱹᱧ, ᱦᱮᱡ ᱠᱟᱛᱮ ᱢᱮᱛᱟ ᱠᱮᱫᱤᱧ, ᱟᱨᱮ ᱯᱷᱳᱱ ᱠᱟᱛᱮ ᱮᱲᱮ ᱠᱟᱛᱷᱟ ᱪᱮᱫᱟᱜ ᱞᱟᱹᱭᱟ? ᱮ ᱥᱳᱱᱟ, ᱱᱚᱣᱟ ᱫᱚ ᱤᱧᱟᱹᱜ ᱵᱮᱡᱽᱡᱚᱛ ᱟᱞᱚᱢ ᱠᱚᱨᱟᱭ ᱛᱤᱧᱟ, ᱡᱮᱴᱟ ᱥᱚᱛᱛᱚ ᱥᱮᱴᱟ ᱜᱮ ᱞᱟᱹᱭ ᱢᱮ᱾ ᱛᱟᱨᱯᱚᱨᱮ ᱤᱧ ᱞᱟᱹᱭ ᱠᱤ ᱱᱚᱣᱟ ᱱᱚᱱᱛᱮ ᱨᱮ ᱠᱷᱚᱱ ᱱᱚᱝᱠᱟᱭ ᱢᱮ, ᱱᱚᱱᱛᱮ ᱠᱷᱚᱱ ᱱᱚᱝᱠᱟᱭ ᱢᱮ, ᱛᱟᱨᱯᱚᱨᱮ ᱱᱚᱝᱠᱟ ᱵᱟᱵᱮᱨ ᱜᱮ ᱦᱩᱭᱱᱟ᱾ ᱟᱹᱰᱤ ᱪᱚᱨᱚᱠ ᱥᱤᱛᱩᱝ ᱠᱟᱱᱟ᱾ ᱟᱨ ᱱᱤᱛᱚᱜ ᱫᱚ ᱠᱟᱹᱴᱤᱡ ᱪᱩᱞᱩᱝ ᱵᱟᱦᱟᱨ ᱥᱮᱱ ᱪᱟᱞᱟᱜ ᱟᱹᱞᱤᱧ ᱱᱟᱦᱟᱜ, ᱢᱟᱨᱠᱮᱴ ᱥᱮᱱ, ᱥᱚᱵᱽᱡᱤ ᱠᱚ ᱠᱤᱨᱤᱧ ᱦᱩᱭᱩᱜ ᱛᱟᱹᱞᱤᱧᱟ᱾ ᱟᱨ ᱩᱱᱤ ᱦᱚᱸ ᱞᱟᱹᱭᱮᱫᱼᱟ ᱛᱮᱦᱮᱧ ᱱᱟᱠᱤ ᱩᱵ ᱠᱚ ᱜᱮᱫ ᱪᱟᱞᱟᱜᱼᱟᱭ, ᱛᱚ ᱟᱹᱰᱤ ᱜᱟᱱ ᱠᱟᱹᱢᱤ ᱢᱮᱱᱟᱜ ᱛᱟᱭᱟ᱾ ᱦᱟᱴ ᱥᱮᱱ᱾ ᱦᱟᱴ ᱥᱮᱱ᱾ ᱦᱟᱴ, ᱱᱚᱱᱛᱮ ᱫᱚ ᱦᱟᱴ ᱠᱚᱫᱚ ᱵᱟᱝ ᱫᱩᱲᱩᱵ ᱜᱮᱭᱟ, ᱱᱚᱰᱮ ᱫᱚ ᱵᱟᱡᱟᱨ ᱜᱮ ᱫᱩᱲᱩᱵ ᱜᱮᱭᱟ᱾ ᱦᱮᱞᱟ, ᱟᱹᱛᱩ ᱨᱮᱫᱚ ᱦᱟᱴ ᱞᱟᱹᱭ ᱜᱮᱭᱟ ᱠᱚ, ᱱᱚᱛᱮ ᱨᱮᱫᱚ ᱵᱟᱡᱟᱨ ᱞᱟᱹᱭ ᱜᱮᱭᱟ ᱠᱚ᱾ ᱛᱚ ᱤᱧ ᱟᱹᱛᱩ ᱨᱮ ᱵᱟᱹᱱᱩᱧ, ᱡᱚᱠᱷᱚᱱ ᱟᱹᱛᱩ ᱨᱮ ᱛᱟᱦᱮᱱᱟᱹᱧ ᱛᱚᱠᱷᱚᱱ ᱟᱹᱛᱩ ᱨᱮᱭᱟᱜ ᱵᱷᱟᱥᱟ ᱞᱟᱹᱭ᱾ ᱵᱚᱱᱫ ᱠᱟᱜ ᱞᱟᱝ᱾ ᱵᱟᱝᱟ, ᱱᱚᱝᱠᱟ ᱱᱚᱨᱢᱟᱞ ᱵᱚᱱᱫᱚ ᱠᱟᱜ ᱢᱮ᱾ ᱟᱪᱪᱷᱟ᱾ ᱟᱹᱰᱤ ᱫᱤᱱ ᱯᱚᱨᱮ ᱪᱟᱹᱞᱩ ᱞᱮᱠᱷᱟᱱ ᱡᱟ ᱦᱩᱭᱩᱜ ᱜᱮᱭᱟ᱾ ᱱᱮ ᱚᱪᱚᱜ ᱢᱮ ᱫᱮ᱾ ᱥᱟᱹᱨᱱᱤ ᱛᱟ, ᱩᱱᱤ ᱟᱡᱟᱜ ᱜᱟᱹᱰᱤ ᱠᱟᱱᱟ ᱛᱚ, ᱥᱚᱫᱟ ᱦᱚᱲᱮ ᱞᱟᱹᱭ ᱜᱮᱭᱟ, "ᱤᱧᱟᱜ ᱜᱟᱹᱰᱤ, ᱤᱧ ᱜᱮ ᱪᱟᱹᱞᱩᱧ᱾" ᱵᱟᱥ, ᱢᱟᱹᱨᱩ᱾ ᱪᱚᱞᱚ, ᱡᱚᱛᱚ ᱦᱚᱲ ᱡᱟᱹᱯᱤᱫ ᱪᱟᱞᱟᱜ ᱟᱵᱚᱱ᱾ ᱩᱱᱤᱭᱟᱜ ᱥᱴᱟᱨᱴ ᱞᱮᱠᱷᱟᱱ ᱱᱟᱜ ᱦᱤᱡᱩᱜ ᱟᱵᱚᱱ᱾ ᱢᱤᱱᱤᱢᱟᱢ ᱛᱚ 1 ᱜᱷᱚᱱᱴᱟ ᱫᱚ ᱱᱟᱜ ᱡᱟᱹᱯᱤᱫ ᱦᱩᱭᱩᱜ ᱛᱟᱵᱚᱱᱟ᱾ ᱠᱤᱪᱷᱩ ᱦᱚᱲ ᱵᱟᱲᱟᱭ ᱜᱮᱭᱟ ᱯᱮ ᱥᱮ ᱯᱷᱩᱴᱟᱹᱱᱤ? ᱯᱷᱩᱴᱟᱹᱱᱤ ᱛᱟᱦᱮᱱ ᱜᱮᱭᱟ ᱠᱚ᱾ ᱢᱟᱱᱮ ᱠᱤᱪᱷᱩ ᱵᱟᱝ ᱛᱟᱦᱮᱱ ᱨᱮᱦᱚᱸ ᱯᱷᱩᱴᱟᱹᱱᱤ ᱢᱟᱨᱟᱣ ᱜᱮᱭᱟ ᱠᱚ᱾ ᱵᱟᱝ᱾ ᱦᱩᱭᱱᱟ? ᱧᱮᱞ ᱢᱮ, ᱧᱮᱞ ᱢᱮ, ᱤᱧ ᱟᱨ ᱵᱟᱨ ᱡᱤᱞ ᱱᱚᱰᱮ ᱠᱷᱚᱱ ᱜᱮ ᱦᱩᱭ ᱠᱚᱜᱼᱟ᱾ ᱱᱚᱰᱮ ᱠᱷᱚᱱ ᱜᱮ ᱫᱩᱲᱩᱵᱟᱹᱧ᱾ ᱦᱮᱸ? 2 ᱠᱤᱞᱳ ᱵᱟᱪᱷᱟ᱾ ᱵᱟᱪᱷᱟ ᱨᱮᱱᱟᱜ ᱯᱨᱮᱠᱴᱤᱥ ᱫᱚᱨᱠᱟᱨ᱾ ᱵᱮᱥ ᱵᱮᱥ ᱵᱟᱪᱷᱟᱭ ᱢᱮ᱾ ᱦᱟᱱᱮ ᱪᱮᱫ ᱠᱚᱪᱚ ᱵᱟᱪᱷᱟ ᱟᱠᱟᱭ ᱩᱞᱴᱟ ᱯᱟᱞᱴᱟ᱾ ᱦᱩᱭᱱᱟ, 2 ᱠᱤᱞᱳ ᱦᱩᱭᱱᱟ᱾ ᱵᱟᱝ ᱦᱩᱭ ᱠᱟᱱᱟ᱾ ᱤᱧ ᱧᱮᱞ ᱢᱮ ᱛᱤᱱᱟᱹᱜ ᱪᱚᱨᱚᱠ ᱪᱚᱨᱚᱠ ᱵᱟᱪᱷᱟᱭ᱾ ᱦᱮᱸ, ᱦᱮᱸ᱾ ᱱᱚᱣᱟ 1 ᱠᱤᱞᱳ᱾ ᱱᱚᱣᱟ 250᱾ ᱛᱤᱱᱟᱹᱜ ᱜᱟᱱ ᱵᱟᱪᱷᱟ ᱟᱠᱟᱱ? ᱛᱟᱦᱞᱮ ᱦᱟᱛᱟᱣ ᱠᱮᱭᱟ ᱞᱤᱧ ᱱᱚᱰᱮ ᱠᱷᱚᱱ᱾ ଏଇଟା ପୁରା 40 ଟଙ୍କା। କେତେ? ଓ, 12 ଟାକୁ 40। ᱥᱮ ᱫᱟᱢ ᱨᱮ ᱵᱟᱵᱟ᱾ ପୁରା ନରମ ଲୋକମାନେ। ᱦᱮᱸ, ᱴᱷᱤᱠ ᱜᱮᱭᱟ ᱥᱮ? ᱤᱧ ᱪᱮᱫ ᱞᱮᱠᱟ ᱵᱟᱢ ᱵᱩᱡᱷᱟᱹᱣ ᱜᱮᱭᱟ? ᱴᱷᱤᱠ ᱜᱮᱭᱟ᱾ ᱦᱚᱸ᱾ ᱟᱢᱲᱟ᱾ ᱱᱚᱣᱟ ᱦᱟᱛᱟᱣ ᱟᱢ ᱱᱚᱣᱟ? ᱨᱚᱠᱚᱡ ᱥᱟᱶᱛᱮ᱾ ᱯᱩᱨᱟᱹ ᱞᱟᱸᱜᱟ ᱪᱟᱵᱟᱭᱮᱱᱟᱭ᱾ ᱱᱚᱰᱮ ᱜᱮ ᱜᱩᱲᱜᱩᱲ ᱟᱞᱟᱝ ᱥᱮ ᱪᱮᱫ? ᱡᱚᱛᱚ 40, ᱡᱚᱛᱚ 40᱾ ᱦᱟᱱᱛᱮ ᱜᱮ ᱪᱚᱞᱚ᱾ ᱦᱮᱸ? ᱦᱟᱱᱛᱮ ᱜᱮ᱾ ᱦᱟᱱᱛᱮ ᱨᱮ ᱚᱠᱟᱨᱮ? ᱦᱟᱱᱛᱮ ᱨᱮ᱾ ᱪᱚᱞ᱾ ଭଣ୍ଡା କେତେ ଲେଖା? 25 ଟଙ୍କା। ଯିଏ ଆଣିକି ଦେଲା ତାକୁ। ଏଇଟା 25 ଟଙ୍କା। ᱦᱟᱱᱟ ᱥᱟᱭᱤᱰ ᱦᱟᱛᱮ ᱢᱟᱱᱮ ᱦᱩᱰᱤᱧ᱾ 60 ଟଙ୍କା କିଲୋ। 60 ଟଙ୍କା କିଲୋ। ଗାଜର କେତେ? 25। ᱯᱮ ᱵᱤᱲᱟᱹ ᱩᱴᱷᱟᱹᱣ ᱢᱮ᱾ ᱤᱧ ᱢᱟ ᱠᱮᱢᱮᱨᱟ ᱥᱟᱵ ᱟᱠᱟᱫᱟᱹᱧ ᱛᱚ, ᱚᱱᱟ ᱠᱷᱟᱹᱛᱤᱨ ᱛᱮ ᱱᱩᱭ ᱵᱟᱨᱭᱟ ᱵᱮᱜᱽ ᱜᱮ ᱥᱟᱵ ᱦᱚᱪᱚ ᱟᱠᱟᱫᱤᱧ᱾ ᱟᱫᱚ ᱨᱟᱹᱜᱤ ᱪᱟᱵᱟᱭᱮᱱᱟ ᱯᱩᱨᱟᱹ᱾ ᱟᱨ ᱡᱟ ᱥᱤᱛᱩᱝ ᱧᱩᱨ ᱟᱠᱟᱱᱟ, ᱵᱟᱯ ᱨᱮ ᱵᱟᱯ᱾ ᱢᱮᱛᱟᱢ ᱠᱟᱹᱱᱟᱹᱧ, "ᱪᱚᱞᱚ, ᱪᱚᱞᱚ, ᱞᱚᱜᱚᱱ ᱪᱚᱞᱚ, ᱞᱚᱜᱚᱱ ᱪᱚᱞᱚ᱾" ᱦᱮᱱᱟᱝ ᱠᱷᱚᱱ ᱢᱮᱛᱟᱭ ᱠᱟᱹᱱᱟᱹᱧ, ᱦᱮᱡ ᱮᱱᱟ 10ᱴᱟ ᱨᱮ᱾ ଇଲସି କେତେ ଟଙ୍କା? ଇଲସି ଅଛି 430, 680, 850। ଚିଙ୍ଗୁଡ଼ି କେତେ ଲେଖା? 250, 280। ᱵᱷᱟᱭ, ᱵᱷᱟᱭ᱾ ᱵᱟᱭ ᱟᱸᱡᱚᱢᱮᱫ ᱛᱟᱭᱟ ᱠᱟᱛᱷᱟ᱾ ଏଇଟା କେତେ ହେଲା? 250 ଟଙ୍କା କିଲୋ। ଏଇଟା 290 ଟଙ୍କା, ଏଇଟା 70 ଟଙ୍କା। 500 ଟଙ୍କା, 250 ଟଙ୍କା, 800 ଟଙ୍କା, 600 ଟଙ୍କା। ᱞᱟᱥᱴ ᱨᱮ ᱛᱤ ᱛᱮᱜᱮ ᱡᱚᱢ ᱠᱮᱜᱼᱟ, ᱮᱛᱚ ᱨᱮᱸᱜᱮᱡ ᱠᱟᱫᱮᱭᱟ, ᱵᱟᱯᱨᱮ᱾ ᱵᱟᱝ, ᱵᱟᱝ, ᱤᱧ ᱜᱮ ᱠᱚᱭ᱾ ᱪᱟᱢᱚᱪ ᱛᱮ ᱵᱮᱥ ᱵᱟᱝ ᱵᱩᱡᱷᱟᱹᱜ ᱜᱮᱭᱟ ᱥᱮ? ᱵᱟᱝ, ᱢᱟᱱᱮ ᱞᱟᱡ ᱵᱟᱝ ᱵᱤ ᱞᱮᱠᱟ ᱵᱩᱡᱷᱟᱹᱜ ᱜᱮᱭᱟ᱾ ᱟᱪᱪᱷᱟ, ᱪᱚᱞ᱾ ᱛᱤ ᱛᱮᱜᱮ ᱡᱚᱢ ᱢᱮ, ᱚᱠᱟᱨᱮ ᱠᱩᱥᱤ ᱵᱩᱡᱷᱟᱹᱜᱼᱟ ᱚᱱᱟ ᱜᱮ ᱡᱚᱢ ᱢᱮ᱾ ᱢᱟᱨᱠᱮᱴ ᱠᱷᱚᱱ ᱦᱮᱡ ᱮᱱᱟᱞᱤᱧ, ᱱᱤᱛᱚᱜ ᱱᱚᱰᱮ ᱠᱷᱚᱱ ᱜᱮ ᱩᱱᱤ ᱫᱚ ᱨᱩᱣᱟᱹᱲ ᱞᱟᱹᱜᱤᱫ, ᱚᱱᱟ ᱠᱷᱟᱹᱛᱤᱨ ᱤᱧ ᱜᱮ ᱮᱢᱟᱹᱧ ᱠᱟᱱᱟ᱾ ᱛᱚ ᱵᱚᱫᱢᱟᱥ᱾ ᱟᱢ ᱫᱚ ᱠᱟᱹᱴᱤᱡ ᱪᱩᱞᱩᱝ ᱵᱟᱝ ᱜᱚᱲᱚᱣᱟᱹᱧᱟᱢ ᱠᱤ? ᱤᱫᱤ ᱦᱚᱴᱚ ᱢᱮ ᱠᱟᱹᱴᱤᱡ᱾ ᱪᱟᱞᱟᱜ ᱠᱟᱹᱱᱟᱹᱧ᱾ ᱵᱷᱟᱹᱜᱤᱭᱮᱱᱟ, ᱤᱧ ᱢᱟᱛᱨᱚ ᱢᱤᱫᱴᱟᱝ ᱜᱮ ᱮᱢ ᱠᱟᱫᱤᱧᱟ᱾ ᱚᱠᱟ ᱵᱚᱱᱫᱚᱭ? ᱦᱮᱸ᱾ ᱪᱟᱞᱟᱜ ᱫᱚ᱾ ᱮ ᱛᱚ, ᱱᱚᱝᱠᱟᱭ ᱠᱷᱩᱞᱟᱹ ᱠᱟᱛᱮ ᱫᱚᱦᱚ ᱠᱟᱜ ᱢᱮ ᱥᱮ ᱟᱫᱚ᱾ ᱱᱩᱭ, ᱱᱚᱣᱟ ᱵᱚᱱᱫᱚᱭ ᱢᱮ, ᱱᱚᱣᱟ ᱠᱷᱩᱞᱟᱹᱭ ᱢᱮ, ᱦᱟᱱᱟ ᱠᱷᱩᱞᱟᱹᱭ ᱢᱮ᱾ ᱮ ᱱᱟ, ᱱᱟ᱾ ᱥᱟᱵ ᱢᱮ ᱥᱮ᱾ ᱮᱢᱚᱱ ᱵᱷᱟᱵᱮ ᱦᱮᱡ ᱠᱟᱛᱮ ᱫᱩᱲᱩᱵ ᱟᱠᱟᱱᱟᱭ, ᱡᱚᱛᱚ ᱦᱚᱲ ᱵᱚᱛᱚᱨ ᱪᱟᱵᱟᱭᱮᱱᱟ ᱠᱚ, ᱪᱤᱠᱟᱹᱭᱮᱱᱟᱭ ᱩᱱᱤ ᱫᱚ᱾ ᱟᱡ ᱫᱚ ᱦᱟᱯᱟᱜ ᱠᱟᱱ ᱛᱟᱦᱮᱱᱮ᱾ ᱛᱚ ᱱᱤᱱᱟᱹᱜ ᱜᱟᱱ ᱡᱩᱫᱤ ᱟᱹᱜᱩ ᱠᱤᱧ ᱛᱚ ᱩᱱᱠᱟ ᱛᱮ ᱵᱟᱝ ᱞᱟᱜᱟ ᱵᱩᱡᱷᱟᱹᱣ᱾ ᱚ, ᱵᱟᱨᱭᱟ ᱯᱚᱞᱤᱛᱷᱤᱱ ᱥᱟᱵ ᱟᱠᱟᱫ ᱚᱱᱟ ᱨᱮᱦᱚᱸ᱾ ᱪᱚᱞᱚ, ᱫᱩᱲᱩᱵ ᱟᱢ ᱥᱮ ᱚᱲᱟᱜ ᱨᱮ ᱠᱟᱹᱴᱤᱡ ᱪᱩᱞᱩᱝ? ᱵᱟᱝ, ᱵᱟᱝ, ᱤᱧ ᱩᱴᱷᱟᱹᱜ ᱟᱹᱧ᱾ ᱯᱩᱭᱥᱟᱹ ᱫᱮ᱾ ᱠᱤ ᱪᱤᱠᱟᱹᱭᱟᱢ? ᱩᱵ ᱜᱮᱫ ᱫᱚ᱾ ᱱᱚᱣᱟ ᱠᱚ ᱤᱧᱟᱹᱜ ᱯᱩᱭᱥᱟᱹ ᱛᱮ ᱥᱮ? ᱟᱢᱟᱜ ᱟᱨ ᱤᱧᱟᱹᱜ ᱵᱷᱤᱛᱤᱨ ᱨᱮ ᱯᱩᱭᱥᱟᱹ ᱢᱤᱫᱴᱤᱡ᱾ ᱧᱮᱞ ᱠᱮᱫᱟᱢ, ᱟᱵᱟᱨ ᱠᱷᱩᱪᱨᱟᱹ ᱪᱟᱵᱟᱭᱮᱱᱟ᱾ ᱞᱟᱭᱤᱴ ᱡᱩᱞ ᱢᱮ, ᱞᱟᱭᱤᱴ ᱡᱩᱞ ᱢᱮ᱾ ᱢᱮᱱᱟᱜ ᱜᱮᱭᱟ ᱵᱩᱡᱷᱟᱹᱣ᱾ ᱦᱮᱸ᱾ ᱱᱚᱣᱟ ᱜᱮ ᱮᱠᱫᱚᱢ ᱵᱮᱥ ᱵᱟᱝ ᱵᱩᱡᱷᱟᱹᱜ ᱜᱮᱭᱟ, ᱦᱮᱡ ᱠᱟᱛᱮ ᱧᱮᱞᱤᱧ ᱠᱟᱨᱮᱱᱴ ᱪᱟᱵᱟ᱾ ᱟᱨ ᱟᱸᱡᱚᱢ ᱢᱮ, ᱪᱮᱠᱟ ᱩᱵ ᱜᱮᱫᱟᱢ ᱵᱟᱲᱟᱭ ᱜᱮᱭᱟᱢ ᱛᱚ? ᱥᱤᱢᱯᱩᱞ ᱠᱮᱫᱤᱧ, ᱦᱩᱰᱤᱧ ᱦᱚᱪᱚᱧ᱾ ᱱᱚᱣᱟ ᱥᱟᱭᱤᱰ ᱫᱚ ᱦᱩᱰᱤᱧ ᱦᱩᱰᱤᱧ ᱠᱚᱨᱟᱭ ᱢᱮ, ᱦᱮᱸ, ᱟᱨ ᱥᱟᱢᱟᱝ ᱨᱮ ᱠᱟᱹᱴᱤᱡ ᱥᱮᱬᱟ ᱫᱚᱦᱚᱭ ᱢᱮ, ᱱᱚᱣᱟ ᱠᱚ ᱠᱟᱹᱴᱤᱡ ᱜᱮᱫ ᱢᱮ, ᱯᱩᱨᱟᱹ ᱮᱠᱫᱚᱢ ᱦᱤᱨᱳ ᱞᱮᱠᱟ ᱦᱳᱱᱟ ᱪᱟᱦᱤᱭᱮ᱾ 100 ᱴᱟᱠᱟ ᱮᱢ ᱢᱟᱱᱮ 500 ᱴᱟᱠᱟ ᱦᱟᱛᱟᱣ ᱠᱟᱛᱮ 300 ᱴᱟᱠᱟ ᱨᱩᱣᱟᱹᱲ ᱠᱮᱫᱤᱧᱟ᱾ ᱯᱩᱨᱟᱹ ᱱᱚᱣᱟ ᱫᱚ ᱯᱟᱛᱞᱟ ᱦᱚᱪᱚᱧ᱾ ᱟᱪᱪᱷᱟ᱾ ᱟᱨ ᱱᱚᱣᱟ ᱫᱚ ᱡᱟᱹᱥᱛᱤ ᱥᱮᱬᱟ ᱵᱟᱝ ᱫᱚᱦᱚᱧ, ᱞᱚᱜᱚᱱ ᱜᱮ ᱥᱮᱬᱟᱜ ᱠᱟᱱ ᱛᱤᱧᱟ᱾ ᱟᱪᱪᱷᱟ, ᱴᱷᱤᱠ ᱜᱮᱭᱟ᱾ ᱯᱩᱨᱟᱹ ᱦᱩᱰᱤᱧ ᱦᱩᱰᱤᱧ᱾ ᱯᱩᱡᱟᱹ ᱨᱮ ᱠᱤᱱᱛᱩ ᱥᱟᱢᱱᱟ ᱨᱮᱜᱮ ᱪᱟᱞᱟᱜ ᱟᱢ᱾ ᱚᱱᱟ ᱫᱚ ᱵᱟᱝ ᱞᱟᱹᱭ ᱦᱩᱭᱩᱜᱼᱟ᱾ ᱢᱟ ᱛᱚᱵᱮ, ᱵᱚᱱᱫᱚ ᱠᱮᱫ᱾ ᱟᱵᱟᱨ ᱪᱤᱠᱟᱹᱭᱮᱱᱟᱭ ᱱᱩᱭ ᱫᱚ? ᱫᱟᱜ ᱪᱮᱫ? ᱫᱮ᱾ ᱵᱮᱥ, ᱫᱟᱜ ᱫᱮ᱾ ᱤᱧ ᱡᱚᱠᱷᱚᱱ ᱠᱩᱞᱤ ᱠᱮᱫᱟᱹᱧ, ᱛᱚᱠᱷᱚᱱ ᱫᱚ ᱞᱟᱹᱭ ᱠᱮᱫᱟᱭ ᱵᱟᱝᱟ᱾ ᱱᱚᱣᱟ ᱥᱟᱢᱱᱮ ᱥᱮᱫ ᱠᱟᱹᱴᱤᱡ ᱪᱩᱞᱩᱝ᱾ ᱦᱮᱸ, ᱦᱮᱸ᱾ ᱤᱫᱤᱭᱟᱢ ᱫᱟᱜ ᱠᱚ? ᱴᱷᱤᱠ ᱜᱮᱭᱟ ᱛᱚᱵᱮ᱾ ᱟᱫᱚ ᱩᱱᱤ ᱢᱟ ᱡᱚᱢ ᱠᱟᱛᱮ ᱦᱮᱡ ᱮᱱᱟ, ᱧᱮᱞ ᱠᱮᱜᱼᱟ ᱯᱮ, ᱤᱰᱞᱤ ᱵᱚᱲᱟ ᱠᱚ ᱡᱚᱢ ᱠᱮᱜᱼᱟ᱾ ᱤᱧ ᱦᱚᱸ ᱤᱧ ᱞᱟᱹᱜᱤᱫ ᱠᱟᱹᱴᱤᱡ ᱟᱹᱜᱩ ᱛᱟᱨᱟ ᱠᱟᱹᱧ ᱜᱩᱞᱜᱩᱞᱟ ᱠᱚ, ᱵᱚᱲᱟ ᱠᱚ᱾ ᱛᱚ ᱱᱤᱛᱚᱜ ᱤᱧ ᱡᱚᱢᱟᱹᱧ ᱱᱟᱦᱟᱜ, ᱡᱚᱢ ᱠᱟᱛᱮ ᱠᱟᱹᱢᱤ ᱠᱚ ᱦᱩᱭᱩᱜ ᱛᱤᱧᱟ, ᱪᱚᱸᱫᱟ ᱵᱟᱥᱟᱝ ᱠᱚ ᱦᱩᱭᱩᱜ ᱛᱤᱧᱟ᱾ ᱟᱨ ᱢᱟᱱᱮ ᱱᱚᱰᱮᱱᱟᱜ ᱢᱤᱫᱴᱟᱝ ᱜᱮ ᱠᱷᱟᱨᱟᱯ ᱡᱤᱱᱤᱥ ᱱᱚᱣᱟ ᱚᱲᱟᱜ ᱨᱮᱱᱟᱜ, ᱡᱮ ᱡᱟᱦᱟᱸ ᱥᱮᱱ ᱠᱷᱚᱱ ᱡᱩᱫᱤ ᱦᱮᱡ ᱠᱟᱛᱮ ᱠᱟᱹᱴᱤᱡ ᱪᱩᱞᱩᱝ ᱯᱟᱝᱠᱷᱟ ᱞᱟᱛᱟᱨ ᱨᱮ ᱫᱩᱲᱩᱵ ᱨᱮᱱᱟᱜ ᱠᱟᱹᱴᱤᱡ ᱟᱥᱟᱭᱟᱹᱧ, ᱚᱱᱟ ᱫᱚ ᱵᱟᱝ ᱦᱩᱭᱩᱜ ᱜᱮᱭᱟ᱾ ᱢᱟᱱᱮ ᱠᱟᱨᱮᱱᱴ ᱪᱟᱞᱟᱜᱼᱟ᱾ ᱪᱮᱫ? ᱟᱨ ᱢᱟᱲᱟᱝ ᱫᱚ ᱦᱟᱱᱛᱮ ᱨᱮ ᱵᱷᱤᱛᱤᱨ ᱥᱮᱱ ᱛᱟᱦᱮᱸ ᱞᱮᱱᱟᱞᱤᱧ, ᱟᱹᱛᱩ ᱵᱷᱤᱛᱤᱨ ᱥᱮᱱ, ᱢᱟᱱᱮ ᱟᱹᱰᱤ ᱥᱟᱺᱜᱤᱧ ᱛᱮ, ᱚᱸᱰᱮ ᱫᱚ ᱠᱟᱨᱮᱱᱴ ᱥᱚᱵ ᱥᱚᱢᱚᱭ ᱮᱵᱮᱞᱮᱵᱮᱞ ᱛᱟᱦᱮᱱ ᱛᱟᱦᱮᱸᱫ᱾ ᱟᱨ ᱱᱚᱰᱮ ᱱᱚᱣᱟ ᱥᱩᱨ ᱨᱮ ᱠᱟᱨᱮᱱᱴ ᱚᱯᱷᱤᱥ ᱢᱚᱱᱮ ᱦᱚᱭ ᱥᱩᱨ ᱨᱮᱜᱮ ᱦᱮᱡ ᱠᱟᱱᱟᱞᱤᱧ, ᱯᱩᱨᱟᱹ ᱨᱟᱥᱛᱟ ᱫᱷᱟᱨᱮ ᱨᱮ, ᱛᱟᱦᱚᱸ ᱧᱮᱞ ᱯᱮ ᱱᱚᱰᱮ ᱜᱮ ᱠᱟᱨᱮᱱᱴ ᱨᱮᱱᱟᱜ ᱯᱨᱚᱵᱞᱮᱢ᱾ ᱛᱚ ᱧᱮᱞ ᱫᱟᱲᱮᱭᱟᱜ ᱠᱟᱱᱟ ᱯᱮ ᱯᱩᱨᱟᱹ ᱜᱮ ᱵᱟᱞᱵᱟᱞᱟ ᱪᱟᱵᱟ ᱟᱠᱟᱱᱟ᱾ ᱠᱤᱪᱷᱩ ᱜᱷᱟᱹᱲᱤᱡ ᱨᱮᱥᱴ ᱦᱟᱛᱟᱣᱤᱧ, ᱛᱟᱨᱯᱚᱨ ᱨᱮᱥᱴ ᱠᱚ ᱦᱟᱛᱟᱣ ᱵᱟᱲᱟ ᱠᱟᱛᱮ, ᱡᱚᱢ ᱵᱟᱲᱟ ᱠᱟᱛᱮ, ᱛᱟᱨᱯᱚᱨ ᱤᱧᱟᱹᱜ ᱠᱟᱹᱢᱤ ᱨᱮ ᱞᱟᱜᱟᱜ ᱤᱧ ᱱᱟᱦᱟᱜ᱾ ᱡᱚᱢ ᱵᱟᱲᱟ ᱠᱚ ᱠᱚᱢᱯᱞᱤᱴ, ᱟᱨ ᱱᱤᱛᱚᱜ ᱱᱚᱰᱮ ᱧᱮᱞ ᱫᱟᱲᱮᱭᱟᱜ ᱠᱟᱱᱟ ᱯᱮ, ᱡᱚᱛᱚ ᱵᱷᱟᱜᱽ ᱠᱟᱛᱮ ᱫᱚᱦᱚ ᱠᱟᱜ ᱤᱧ ᱥᱟᱡᱟ ᱠᱟᱛᱮ, ᱱᱚᱣᱟ ᱯᱷᱨᱤᱡᱽ ᱨᱮ ᱥᱟᱢᱵᱟᱣ ᱦᱩᱭᱩᱜᱼᱟ ᱱᱟᱦᱟᱜ᱾ ᱟᱨ ᱦᱳᱭ, ᱛᱮᱦᱮᱧ ᱫᱚ ᱢᱤᱫᱴᱟᱝ ᱥᱯᱮᱥᱟᱞ ᱞᱟᱹᱭ ᱫᱟᱲᱮᱭᱟᱜᱼᱟ ᱯᱮ, ᱱᱚᱣᱟ ᱟᱹᱰᱤ ᱫᱤᱱ ᱯᱚᱨᱮ ᱟᱹᱜᱩ ᱠᱮᱫᱼᱟ ᱞᱤᱧ ᱢᱩᱱᱜᱟᱹ ᱟᱲᱟᱜ᱾ ᱛᱮᱦᱮᱧ ᱫᱚ ᱢᱩᱱᱜᱟᱹ ᱟᱲᱟᱜ ᱠᱚᱲᱦᱟᱭᱤᱧ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱠᱚ ᱥᱚᱵᱽᱡᱤ ᱠᱚ ᱟᱹᱜᱩ ᱠᱟᱜ ᱤᱧ᱾ ᱟᱨ ᱱᱚᱣᱟ ᱤᱧᱟᱹᱜ ᱟᱹᱰᱤ ᱯᱷᱮᱵᱟᱨᱮᱴ ᱟᱲᱟᱜ, ᱢᱟᱲᱟᱝ ᱢᱟ ᱱᱚᱣᱟ ᱥᱤᱫ ᱪᱟᱞᱟᱜ ᱛᱟᱦᱮᱸᱫ, ᱧᱮᱞ ᱟᱠᱟᱫ ᱤᱧ ᱚᱲᱟᱜ ᱨᱮ ᱟᱭᱳ ᱦᱚᱸ ᱥᱤᱫ ᱜᱮᱭᱟᱭ᱾ ᱛᱚ ᱱᱚᱣᱟ ᱢᱤᱫᱴᱟᱝ ᱟᱲᱟᱜ, ᱟᱨ ᱱᱚᱣᱟ ᱟᱲᱟᱜᱴᱟ, ᱱᱚᱣᱟ ᱡᱚᱢ ᱟᱠᱟᱫ ᱯᱮ ᱥᱮ ᱵᱟᱝᱟ? ᱱᱚᱣᱟ ᱫᱚ ᱦᱩᱭᱩᱜ ᱠᱟᱱᱟ ᱵᱨᱟᱦᱢᱲᱤ ᱟᱲᱟᱜ᱾ ᱱᱚᱣᱟ ᱟᱲᱟᱜᱴᱟ ᱵᱨᱮᱱ ᱞᱟᱹᱜᱤᱫ ᱟᱹᱰᱤ ᱵᱮᱥ ᱜᱮᱭᱟ᱾ ᱟᱹᱰᱤ ᱫᱤᱱ ᱯᱚᱨᱮ ᱧᱮᱞ ᱠᱮᱜ ᱤᱧ, ᱛᱚ ᱟᱹᱜᱩ ᱠᱮᱜ ᱤᱧ ᱱᱚᱣᱟ ᱟᱲᱟᱜᱴᱟ᱾ ᱛᱚ ᱱᱚᱣᱟ ᱟᱲᱟᱜ ᱠᱚᱫᱚ ᱯᱚᱨᱮᱛᱮ ᱠᱚᱨᱟᱣ ᱤᱧ ᱱᱟᱦᱟᱜ, ᱛᱮᱦᱮᱧ ᱫᱚ ᱵᱟᱝ ᱜᱟᱱᱚᱜ ᱛᱤᱧᱟ᱾ ᱟᱨ ᱦᱳᱭ, ᱧᱮᱞ ᱫᱟᱲᱮᱭᱟᱜ ᱠᱟᱱᱟ ᱯᱮ, ᱵᱟᱨᱭᱟ ᱛᱟᱞᱮ ᱟᱹᱜᱩ ᱠᱟᱜ ᱟᱹᱧ, ᱥᱟᱶᱛᱮ ᱠᱟᱭᱨᱟ ᱟᱨ ᱱᱚᱲᱤᱭᱟ ᱠᱚ ᱟᱹᱜᱩ ᱠᱟᱜ ᱟᱹᱧ᱾ ᱛᱚ ᱱᱚᱣᱟᱛᱮ ᱛᱟᱞᱮ ᱯᱚᱠᱚᱲᱟ ᱵᱮᱱᱟᱣ ᱤᱧ ᱱᱟᱦᱟᱜ᱾ ᱟᱨ ᱱᱚᱣᱟ ᱠᱚ ᱵᱟᱨᱭᱟ ᱵᱚᱲᱤ ᱟᱨ ᱱᱚᱣᱟ ᱠᱚ ᱡᱟ ᱥᱚᱵᱽᱡᱤ ᱠᱚ ᱞᱟᱜᱟᱜ ᱜᱮᱭᱟ, ᱱᱚᱣᱟ ᱠᱚ ᱥᱚᱵᱽᱡᱤ ᱠᱚᱜᱮ ᱟᱹᱜᱩ ᱠᱟᱜ ᱟᱹᱧ᱾ ᱦᱟᱹᱠᱩ ᱟᱹᱜᱩ ᱠᱟᱜ ᱟᱹᱧ, ᱵᱟᱨ ᱨᱚᱠᱚᱢ ᱦᱟᱹᱠᱩ ᱟᱹᱜᱩ ᱠᱟᱜ ᱟᱹᱧ᱾ ᱚᱠᱟ ᱦᱟᱹᱠᱩᱴᱟ ᱥᱚᱱᱟ ᱡᱚᱢᱟᱭ ᱵᱟᱝ ᱵᱟᱰᱟᱭ᱾ ᱛᱚ ᱫᱮᱠᱷᱤ, ᱚᱠᱟ ᱤᱪᱪᱷᱟ ᱦᱩᱭᱩᱜᱼᱟ ᱚᱱᱟᱜᱮ ᱠᱚᱨᱟᱣ ᱤᱧ ᱱᱟᱦᱟᱜ᱾ ᱦᱟᱹᱠᱩ ᱠᱚᱫᱚ ᱯᱚᱨᱮᱛᱮ ᱥᱟᱞᱟᱭ, ᱟᱜᱮ ᱱᱚᱣᱟ ᱟᱲᱟᱜᱴᱟ ᱵᱟᱪᱷᱟ ᱞᱮᱜᱮ᱾ ᱯᱷᱟᱴᱟᱯᱷᱟᱴ ᱠᱟᱹᱢᱤ ᱦᱩᱭᱩᱜᱼᱟ, 10ᱴᱟ ᱵᱟᱡᱟᱭᱮᱱᱟ᱾ ᱥᱚᱱᱟ ᱛᱟᱦᱮᱸ ᱞᱮᱠᱷᱟᱱ ᱩᱱᱤᱜᱮ ᱜᱚᱲᱚ ᱠᱮᱭᱟᱭ ᱦᱩᱱᱟᱹᱝ᱾ ᱞᱮᱴᱚᱜ ᱟᱹᱧ ᱱᱟᱦᱟᱜ ᱩᱱᱤ ᱛᱟᱺᱜᱤ ᱨᱮ ᱛᱟᱦᱮᱸ ᱞᱮᱠᱷᱟᱱ, ᱩᱱᱤ ᱢᱟ ᱩᱵ ᱜᱮ ᱪᱟᱞᱟᱣ ᱟᱠᱟᱱᱟᱭ᱾ ᱚᱱᱟ ᱠᱷᱟᱹᱛᱤᱨ ᱛᱮ ᱵᱷᱟᱹᱵᱤ ᱠᱮᱜ ᱟᱹᱧ ᱤᱧ ᱜᱮ ᱮᱠᱞᱟ ᱮᱠᱞᱟ ᱞᱚᱜᱚᱱ ᱞᱚᱜᱚᱱ ᱡᱚᱛᱚᱴᱟ ᱦᱩᱭᱩᱜ ᱠᱟᱱᱟ ᱠᱚᱨᱟᱣ ᱞᱟᱹᱜᱤᱫ᱾ ᱯᱩᱨᱟᱹᱴᱟ ᱦᱚᱭᱛᱳ ᱵᱟᱝ ᱫᱟᱲᱮᱭᱟᱜ ᱟᱹᱧ, ᱡᱚᱛᱚᱴᱟ ᱦᱩᱭᱩᱜᱼᱟ ᱚᱛᱚᱴᱟ ᱜᱮ ᱵᱷᱟᱡᱟᱭᱟᱹᱧ᱾ ᱟᱹᱰᱤ ᱜᱟᱱ ᱢᱮᱱᱟᱜᱼᱟ᱾ ᱟᱨ ᱵᱟᱫ ᱵᱟᱹᱠᱤ ᱫᱚ ᱩᱱᱤ ᱥᱚᱱᱟ ᱦᱮᱡ ᱞᱮᱠᱷᱟᱱ ᱩᱱᱤ ᱥᱟᱞᱟ ᱦᱚᱪᱚᱭᱟᱹᱧ, ᱜᱟᱯᱟ ᱠᱚᱥᱮᱱ ᱵᱮᱱᱟᱣᱟᱹᱧ ᱱᱟᱦᱟᱜ᱾ ᱯᱷᱨᱤᱡᱽ ᱨᱮ ᱫᱚᱦᱚᱭᱟᱹᱧ ᱯᱞᱟᱥᱴᱤᱠ ᱨᱮ᱾ ᱚᱸᱰᱮ ᱡᱮ ᱫᱟᱨᱮᱴᱟ ᱧᱮᱞᱚᱜ ᱠᱟᱱᱟ, ᱚᱸᱰᱮ ᱢᱩᱱᱜᱟ ᱫᱟᱨᱮ, ᱛᱚ ᱰᱮᱞᱤ ᱜᱮ ᱧᱮᱞ ᱜᱮᱭᱟᱞᱤᱧ ᱟᱨ ᱵᱷᱟᱹᱵᱤ ᱜᱮᱭᱟᱞᱤᱧ, ᱠᱟᱥ ᱡᱩᱫᱤ ᱢᱟᱱᱮ ᱱᱚᱰᱮ ᱠᱷᱚᱱ ᱛᱤᱭᱩᱜ ᱠᱟᱛᱮ ᱡᱚᱢ ᱫᱟᱲᱮ ᱠᱮᱭᱟᱞᱤᱧ᱾ ᱯᱩᱨᱟᱹ ᱯᱷᱨᱮᱥ ᱯᱷᱨᱮᱥ ᱛᱟᱡᱟ ᱛᱟᱡᱟ ᱫᱚᱠᱟᱱ ᱨᱮ ᱠᱤᱨᱤᱧ ᱠᱟᱛᱮ, ᱠᱤᱱᱛᱩ ᱩᱱᱠᱩ ᱡᱚᱢ ᱦᱚᱸ ᱵᱟᱠᱚ ᱡᱚᱢ ᱜᱮᱭᱟ ᱠᱚ, ᱩᱱᱠᱩ ᱯᱩᱨᱟᱹ ᱜᱤᱰᱤᱭ ᱜᱮᱭᱟ ᱠᱚ, ᱢᱟᱱᱮ ᱫᱟᱨᱮ ᱡᱷᱟᱹᱞ ᱞᱮᱠᱷᱟᱱ ᱜᱮᱫ ᱠᱟᱛᱮ ᱜᱤᱰᱤᱭ ᱜᱮᱭᱟ ᱠᱚ᱾ ᱫᱮᱠᱷᱤ, ᱫᱮᱠᱷᱤ᱾ ᱠᱚᱭᱚᱜ ᱢᱮ ᱠᱟᱹᱴᱤᱡ᱾ ᱦᱤᱡᱩᱜ ᱢᱮ ᱱᱚᱱᱛᱮ ᱨᱮ, ᱦᱤᱡᱩᱜ ᱢᱮ ᱱᱚᱱᱛᱮ ᱨᱮ᱾ ᱫᱮᱠᱷᱟ, ᱵᱟᱥ, ᱵᱟᱥ, ᱱᱚᱰᱮ, ᱱᱚᱰᱮ ᱜᱮ, ᱡᱟᱹᱥᱛᱤ ᱥᱟᱺᱜᱤᱧ ᱫᱚ᱾ ᱵᱟᱦ, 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 ᱠᱭᱟ ᱞᱩᱠ ᱦᱮ᱾ ᱪᱮᱫᱠᱟ ᱧᱮᱞᱚᱜ ᱠᱟᱱᱟ? ᱧᱮᱞ ᱵᱟᱨᱭᱟ ᱛᱟᱵᱚᱱ ᱯᱮ᱾ ᱠᱩᱲᱤ ᱞᱟᱭᱤᱱ ᱢᱟᱨᱟ ᱠᱟᱛᱮ ᱦᱮᱡ ᱮᱱᱟ ᱠᱚ᱾ ᱦᱮᱸ᱾ ᱦᱟᱭ ᱴᱚᱠᱟ ᱠᱮᱜᱼᱟ ᱠᱚ᱾ ᱱᱚᱣᱟ ᱠᱚᱫᱚ ᱯᱩᱨᱟᱹ ᱚᱴᱟᱝ ᱠᱮᱜᱼᱟᱢ ᱪᱮᱫᱟᱜ ᱱᱚᱣᱟ ᱠᱚ? ᱩᱱᱤ ᱪᱮᱫ ᱦᱚᱸ ᱵᱟᱝ ᱢᱮᱛᱟ ᱠᱟᱫᱤᱧ᱾ ᱩᱱᱤ ᱢᱮᱛᱟ ᱠᱮᱫᱟᱭ, "ᱱᱚᱣᱟ ᱥᱟᱭᱤᱡᱽ ᱢᱮ᱾" ᱥᱟᱭᱤᱡᱽ ᱮᱜᱼᱟ᱾ ᱯᱩᱨᱟᱹ ᱴᱟᱠᱞᱩ ᱮᱠᱪᱩᱭᱮᱞᱤ ᱱᱚᱰᱮ ᱧᱮᱞ ᱠᱮᱜ ᱱᱩᱠᱩ ᱫᱚ ᱪᱮᱫ ᱢᱮᱛᱟ ᱠᱚᱣᱟ, ᱩᱱᱠᱩ ᱦᱚᱸ ᱵᱟᱠᱚ ᱵᱩᱡᱷᱟᱹᱣ ᱫᱟᱲᱮᱭᱟᱜ ᱜᱮᱭᱟ ᱠᱚ ᱥᱮ ᱪᱮᱫ? ᱛᱚ ᱞᱟᱹᱭ ᱯᱮ, ᱢᱟᱲᱟᱝ ᱟᱜ ᱞᱩᱠ ᱟᱨ ᱱᱚᱣᱟ ᱞᱩᱠ ᱵᱷᱤᱛᱨᱤ ᱨᱮ ᱪᱮᱧᱡᱽ ᱦᱮᱡ ᱠᱟᱱᱟ ᱥᱮ ᱵᱟᱝᱟ, ᱪᱚᱨᱚᱠ ᱧᱮᱞᱚᱜ ᱠᱟᱱᱟ ᱥᱮ ᱵᱟᱝᱟ? ᱟᱫᱚ ᱤᱧ ᱞᱟᱹᱭ ᱠᱮᱫ, ᱵᱟᱝᱟ, ᱱᱤᱛᱚᱜ ᱫᱚ ᱯᱩᱨᱟᱹ ᱜᱮᱫ ᱜᱤᱰᱤ ᱢᱮ᱾ ᱫᱩ, ᱱᱤᱛᱚᱜ ᱫᱚ ᱱᱚᱱᱛᱮ ᱫᱚ ᱟᱞᱚᱢ ᱦᱤᱡᱩᱜᱼᱟ, ᱦᱟᱱᱛᱮ ᱪᱟᱞᱟᱜ ᱢᱮ, ᱮᱠᱵᱟᱨᱮ ᱛᱩᱯᱩᱱ ᱦᱤᱡᱩᱜ ᱢᱮ ᱫᱩ᱾ ᱱᱚᱜᱼᱚᱭ ᱥᱮᱴᱮᱨ ᱟᱠᱟᱱᱟᱹᱧ ᱛᱮᱦᱮᱧᱟᱜ ᱞᱟᱧᱪ ᱛᱷᱟᱹᱨᱤ ᱟᱹᱜᱩ ᱠᱟᱛᱮ, ᱟᱨ ᱛᱮᱦᱮᱧᱟᱜ ᱢᱮᱱᱩ ᱨᱮ ᱢᱮᱱᱟᱜᱼᱟ ᱱᱚᱣᱟ ᱫᱟᱠᱟ, ᱟᱨ ᱱᱚᱣᱟ ᱫᱚ ᱦᱮᱱᱟᱝ ᱡᱮ ᱟᱲᱟᱜ ᱴᱟ ᱦᱚᱫᱮᱫ ᱛᱟᱦᱮᱱᱤᱧ, ᱢᱩᱱᱜᱟᱹ ᱟᱲᱟᱜ ᱵᱷᱟᱡᱟ, ᱟᱨ ᱱᱚᱣᱟ ᱫᱚ ᱦᱩᱭᱩᱜ ᱠᱟᱱᱟ ᱯᱟᱸᱯᱚᱲ, ᱱᱚᱣᱟ ᱫᱚ ᱦᱩᱭᱩᱜ ᱠᱟᱱᱟ ᱦᱟᱹᱠᱩ ᱵᱷᱟᱡᱟ, ᱟᱨ ᱱᱚᱣᱟ ᱫᱚ ᱰᱟᱞᱢᱟ ᱥᱚᱵᱽᱡᱤ ᱥᱟᱞᱟᱜ᱾ ᱡᱚᱢ᱾ ᱞᱮᱛᱟᱲ ᱤᱫᱤᱜ ᱠᱟᱹᱱᱟᱹᱧ ᱪᱮᱫᱟᱜ? ᱦᱮᱸ? ᱦᱟᱯᱮ᱾ ᱵᱟᱯᱨᱮ ᱵᱟᱯ᱾ ᱱᱚᱰᱮ ᱪᱮᱭᱟᱨ ᱫᱩᱲᱩᱵ ᱞᱮᱱᱟ, ᱚᱱᱟᱨᱮ ᱵᱟᱝ ᱦᱩᱭ ᱞᱮᱱᱟ, ᱛᱚ ᱱᱚᱣᱟ ᱥᱟᱭᱤᱰ ᱜᱚᱦᱚᱲ ᱠᱮᱜᱼᱟᱭ᱾ ᱵᱟᱯᱨᱮ ᱵᱟᱯ, ᱢᱟᱱᱮ ᱯᱩᱨᱟᱹ ᱵᱮᱥ ᱞᱮᱠᱟ ᱦᱩᱭᱩᱜ ᱫᱚᱨᱠᱟᱨ, ᱛᱟᱭ ᱛᱚ? ᱱᱚᱣᱟ ᱫᱚ ᱪᱮᱫ ᱥᱤᱥᱴᱮᱢ? ᱱᱚᱰᱮ ᱜᱮ ᱩᱛᱩ ᱟᱹᱜᱩ ᱠᱮᱭᱟᱢ᱾ ᱟᱫᱚ ᱧᱩᱨᱩᱜᱼᱟ, ᱤᱧ ᱵᱷᱟᱵᱤ ᱠᱮᱜᱼᱟ ᱟᱹᱜᱩ ᱫᱟᱲᱮᱭᱟᱜ ᱟᱹᱧ ᱥᱮ ᱵᱟᱝᱟ, ᱚᱱᱟ ᱠᱷᱟᱹᱛᱤᱨ ᱛᱮ ᱵᱟᱹᱴᱤ ᱨᱮ ᱟᱹᱜᱩ ᱠᱟᱜ ᱢᱮ᱾ ᱵᱩᱞᱩᱝ ᱫᱮ᱾ ᱱᱩᱭ ᱟᱵᱟᱨ ᱵᱩᱞᱩᱝ ᱛᱤᱥ ᱠᱷᱚᱱ ᱡᱚᱢ ᱪᱮᱫ ᱠᱮᱜᱼᱟᱭ ᱵᱩᱞᱩᱝ? ᱥᱟᱵ ᱢᱮ ᱱᱚᱣᱟ᱾ ᱮᱠᱞᱟ ᱮᱠᱞᱟ ᱡᱚᱢ ᱪᱷᱩᱴᱟᱹᱣ ᱠᱟᱱᱟᱭ᱾ ᱤᱧ ᱫᱚ ᱠᱷᱟᱹᱞᱤ ᱱᱚᱜᱼᱚ ᱱᱟ ᱩᱛᱩ ᱮᱢᱟ ᱞᱮᱫᱤᱧᱟᱭ, ᱯᱟᱸᱯᱚᱲ ᱢᱤᱫᱴᱤᱡ ᱮᱢᱟ ᱞᱮᱫᱤᱧᱟ, ᱟᱲᱟᱜ ᱠᱷᱟᱹᱞᱤ ᱠᱟᱹᱴᱤᱡ ᱪᱩᱞᱩᱝ᱾ ᱟᱨ ᱟᱡ ᱫᱚ ᱦᱟᱹᱠᱩ ᱵᱷᱟᱡᱟ, ᱟᱢ ᱦᱚᱸ ᱮᱢ ᱞᱮ ᱢᱮ᱾ ᱢᱤᱠᱥᱪᱚᱨ, ᱟᱨ ᱥᱟᱶᱛᱮ ᱦᱟᱹᱠᱩ ᱵᱷᱟᱡᱟ᱾ ᱢᱟᱱᱮ, ᱧᱮᱞᱮ ᱠᱟᱱᱟ ᱯᱮ ᱛᱚ, ᱮᱠᱞᱟ ᱛᱟᱭᱱᱚᱢ ᱨᱮ ᱡᱚᱢ ᱠᱟᱛᱮ ᱪᱮᱫᱠᱟ ᱢᱚᱴᱟᱜ ᱠᱟᱱᱟᱭ᱾ ᱱᱮᱛᱟᱨ ᱟᱯᱮ ᱠᱚ ᱞᱟᱹᱭ ᱜᱮᱭᱟ ᱯᱮ ᱥᱮ, "ᱫᱤ ᱢᱚᱴᱟ ᱤᱫᱤᱜ ᱠᱟᱱᱟ, ᱫᱤ ᱢᱚᱴᱟ ᱤᱫᱤᱜ ᱠᱟᱱᱟ᱾" ᱱᱚᱜᱼᱚᱭ, ᱱᱚᱜᱼᱚᱭ᱾ ᱧᱮᱞ ᱠᱟᱭ ᱯᱮ ᱵᱮᱥ ᱞᱮᱠᱟ, ᱪᱮᱫᱟᱜ ᱢᱚᱴᱟᱜ ᱠᱟᱱᱟᱭ᱾ ᱛᱮᱦᱮᱧ ᱩᱛᱩ ᱡᱟᱹᱥᱛᱤ ᱵᱟᱝ ᱛᱟᱦᱮᱸ ᱞᱮᱱᱟ, ᱚᱱᱟ ᱠᱷᱟᱹᱛᱤᱨ ᱢᱤᱥᱟᱹ᱾ ᱩᱛᱩ ᱵᱟᱹᱪᱩᱜ, ᱱᱚᱜᱼᱚᱭ ᱢᱤᱫ ᱛᱟᱹᱴᱤᱭᱟᱹ ᱩᱛᱩ, ᱯᱟᱸᱯᱚᱲ ᱯᱩᱨᱟᱹ ᱯᱷᱩᱞ, ᱦᱟᱹᱠᱩ ᱵᱟᱨᱭᱟ ᱵᱟᱨᱭᱟ, ᱢᱤᱠᱥᱪᱚᱨ, ᱟᱲᱟᱜ, ᱯᱮᱸᱭᱟᱡᱽ᱾ ᱟᱢ ᱢᱟ ᱵᱟᱝ ᱠᱚᱨᱟᱣ ᱧᱟᱢ ᱧᱟᱢ, ᱤᱧ ᱠᱚᱨᱟᱣ ᱠᱟᱱᱟ, ᱧᱮᱞ ᱢᱮ, ᱯᱷᱮᱱ ᱵᱟᱹᱪᱩᱜ ᱛᱮ᱾ Good, good. Current ᱦᱚᱸ ᱪᱟᱞᱟᱣ ᱠᱟᱱᱟ, ᱟᱨ ᱩᱫᱽᱜᱟᱹᱨ ᱨᱮ ᱡᱚᱢ ᱦᱚᱸ ᱵᱮᱥ ᱵᱟᱝ ᱵᱩᱡᱷᱟᱹᱜ ᱠᱟᱱᱟ᱾ ᱠᱩᱢᱵᱽᱲᱩ ᱠᱟᱛᱮ ᱡᱚᱢ ᱞᱮᱠᱷᱟᱱ ᱪᱮᱫᱟᱜ ᱢᱚᱴᱟᱜ ᱜᱮᱭᱟ ᱠᱚ, ᱵᱩᱡᱷᱟᱹᱣ ᱠᱮᱜᱼᱟ ᱯᱮ ᱛᱚ? ᱢᱤᱫᱴᱮᱡ ᱠᱩᱢᱵᱽᱲᱩ ᱠᱟᱛᱮ ᱪᱮᱫ ᱡᱚᱢᱟᱹᱧ? ᱟᱪᱪᱷᱟ, ᱢᱩᱥᱠᱤᱞ ᱫᱚ ᱚᱠᱟ ᱛᱮᱦᱮᱧ ᱢᱮᱱᱩ ᱨᱮ ᱛᱟᱦᱮᱸ ᱞᱮᱱᱟ, ᱚᱱᱟ ᱜᱮ ᱡᱚᱢᱟᱹᱧ᱾ ᱦᱮᱸ᱾ ᱠᱷᱟᱹᱞᱤ ᱱᱚᱣᱟ ᱢᱤᱠᱥᱪᱟᱨ ᱛᱮ ᱮᱠᱥᱴᱨᱟ ᱟᱹᱜᱩ᱾ ᱟᱨᱮ, ᱛᱮᱦᱮᱧ ᱥᱟᱵ ᱧᱟᱢ ᱮᱱᱟ᱾ ᱤᱧ ᱢᱟ ᱡᱩᱫᱤ ᱵᱟᱝ ᱠᱚᱭᱚᱜ ᱞᱮᱠᱷᱟᱱ ᱢᱟ ᱱᱚᱝᱠᱟ ᱜᱮ ᱰᱮᱞᱤ ᱪᱟᱹᱞᱩ ᱠᱚᱜᱼᱟ, ᱟᱢ ᱢᱟ ᱦᱟᱹᱛᱤ ᱞᱮᱠᱟ ᱢᱚᱴᱟ ᱤᱫᱤ ᱠᱚᱜᱼᱟᱢ᱾ ᱱᱤᱥᱟᱹ ᱠᱚ ᱚᱰᱚᱠ ᱤᱫᱤᱭᱮᱱ ᱛᱟᱢᱟ ᱡᱚᱢ ᱡᱚᱢ ᱛᱮ᱾ ᱦᱮᱸ? ᱢᱤᱥᱟᱹ ᱡᱚᱢ ᱠᱷᱟᱹᱛᱤᱨ ᱢᱤᱥᱟᱹ ᱩᱰᱩᱠᱚᱜ ᱜᱮᱭᱟ? ᱦᱮᱸ ᱪᱚᱝ ᱵᱟᱵᱟ, ᱠᱩᱢᱵᱽᱲᱩ ᱞᱮᱠᱟ᱾ ᱢᱤᱫ ᱫᱤᱱ ᱤᱧ ᱟᱹᱲᱤᱥ ᱪᱟᱵᱟᱜ ᱟᱹᱧ, ᱡᱷᱚᱛᱚ ᱡᱚᱢ ᱠᱚ ᱵᱟᱹᱜᱤ ᱪᱟᱵᱟᱜ ᱟᱹᱧ, ᱯᱩᱨᱟᱹ ᱨᱳᱜᱟ ᱪᱟᱢᱴᱤ ᱪᱟᱵᱟᱜ ᱟᱹᱧ, ᱛᱟᱨᱯᱚᱨ ᱧᱮᱞ ᱢᱮ᱾ ᱛᱟᱨᱯᱚᱨ ᱟᱢ ᱞᱟᱹᱭᱟᱢ, "ᱢᱟᱲᱟᱝ ᱞᱮᱠᱟ ᱜᱮ ᱵᱮᱥ ᱵᱟᱝᱟ, ᱞᱟᱜᱟᱜ ᱛᱟᱦᱮᱱᱟᱢ᱾" ᱯᱷᱳᱴᱳ ᱫᱷᱟᱹᱵᱤᱡ ᱫᱚ ᱟᱞᱚᱢ ᱴᱟᱸᱜᱟᱜᱼᱟ, ᱴᱟᱸᱜᱟᱜ ᱫᱷᱟᱹᱵᱤᱡ ᱫᱚ ᱟᱞᱚᱢ ᱪᱟᱞᱟᱜᱼᱟ, ᱦᱮᱞᱟ᱾ ᱨᱮᱸᱜᱮᱡ ᱨᱮ ᱵᱟᱠᱚ ᱵᱷᱮᱡᱟ ᱠᱚᱣᱟ ᱠᱚ᱾ ᱟᱪᱪᱷᱟ, ᱡᱷᱟᱯᱚ ᱡᱷᱟᱯᱚ ᱧᱮᱞᱚᱜ ᱠᱟᱱᱟ᱾ ᱚ ᱦᱚ᱾ ᱤᱧ ᱟᱢᱟᱜ ᱵᱷᱤᱰᱤᱭᱳ ᱠᱚᱨᱟᱣ ᱢᱮ ᱢᱮᱱᱛᱮ, ᱤᱧᱟᱹᱜ ᱠᱚᱨᱟᱣ ᱪᱷᱩᱴᱟᱹᱣ ᱠᱟᱱᱟ᱾ ᱢᱤᱫᱴᱮᱱ ᱨᱮ? ᱥᱤᱸᱜᱟᱹᱲ ᱥᱟᱱᱟᱢ ᱠᱚᱜᱮ᱾ ᱟᱨ ᱱᱮ ᱟᱢᱟᱜ ᱴᱤᱯᱷᱤᱱ᱾ ᱱᱤᱛᱚᱜ ᱱᱩᱭ ᱯᱩᱨᱟᱹ ᱨᱮᱰᱤ ᱪᱟᱵᱟ ᱟᱠᱟᱱᱟ ᱡᱟᱹᱯᱤᱫ ᱠᱷᱚᱱ ᱵᱮᱨᱮᱫ ᱠᱟᱛᱮ᱾ ᱱᱤᱛᱚᱜ ᱫᱚ ᱪᱟᱞᱟᱜ ᱞᱟᱹᱜᱤᱫ ᱚᱯᱷᱤᱥ᱾ ᱟᱞᱮ ᱜᱤᱫᱽᱨᱟᱹ ᱡᱚᱠᱷᱟ ᱱᱚᱣᱟ ᱛᱤᱱᱟᱹᱜ ᱡᱚᱢᱟ ᱠᱟᱜᱼᱟ ᱞᱮ ᱦᱚᱲᱟᱜ ᱵᱟᱲᱜᱮ ᱠᱷᱚᱱ, ᱵᱟᱠᱷᱟᱱ ᱱᱤᱡᱮᱨᱟᱜ ᱠᱩᱢᱵᱽᱲᱩ ᱠᱟᱛᱮ᱾ ᱟᱞᱮ ᱛᱤᱥ ᱦᱚᱸ ᱵᱟᱞᱮ ᱵᱟᱰᱟᱭ ᱞᱮᱭᱟ ᱞᱮ ᱡᱮ ᱱᱚᱣᱟ ᱵᱷᱤᱛᱨᱤ ᱨᱮ ᱛᱤᱡᱩ ᱚᱰᱚᱠᱚᱜ ᱜᱮᱭᱟ᱾ ᱛᱤᱥᱚᱜ ᱠᱷᱚᱱ ᱱᱩᱭ ᱥᱟᱞᱟᱜ ᱫᱮᱠᱷᱟ ᱟᱠᱟᱱᱟᱹᱧ, ᱵᱮᱸᱜᱟᱲ ᱨᱮ ᱯᱩᱠ, ᱵᱤᱞᱟᱹᱛᱤ ᱨᱮ ᱯᱩᱠ, ᱛᱤᱡᱩ, ᱛᱤᱡᱩ᱾ ᱦᱮᱸ᱾ ᱱᱚᱣᱟ ᱨᱮ ᱛᱤᱡᱩ, ᱠᱟᱨᱞᱟ ᱨᱮ ᱛᱤᱡᱩ, ᱵᱟᱲᱟᱭ ᱠᱮᱫ᱾ ᱮᱠᱪᱩᱭᱮᱞᱤ ᱢᱮᱱ ᱠᱟᱛᱷᱟ ᱦᱩᱭᱩᱜ ᱠᱟᱱᱟ, ᱱᱩᱭ ᱫᱚ ᱪᱮᱫ ᱦᱚᱸ ᱵᱟᱭ ᱵᱟᱰᱟᱭ ᱜᱮᱭᱟ, ᱪᱮᱫ ᱨᱮ ᱛᱤᱡᱩ ᱛᱟᱦᱮᱱ ᱜᱮᱭᱟ ᱵᱟᱝ ᱛᱟᱦᱮᱱ ᱜᱮᱭᱟ᱾ ᱯᱨᱟᱭ ᱛᱚ ᱡᱤᱱᱤᱥ ᱨᱮᱜᱮ ᱱᱮᱛᱟᱨ ᱫᱤᱱ ᱛᱤᱡᱩᱜ ᱠᱟᱱᱟ, ᱛᱚ ᱧᱮᱞ ᱠᱟᱛᱮ ᱜᱮ ᱡᱚᱢ ᱫᱚᱨᱠᱟᱨ᱾ ᱟᱨ ᱤᱧ ᱫᱚ ᱵᱮᱥ ᱞᱮᱠᱟ ᱠᱷᱩᱴᱟᱹ ᱢᱩᱴᱟᱹ ᱠᱟᱛᱮ ᱧᱮᱞ ᱜᱮᱭᱟᱹᱧ, ᱚᱱᱟ ᱠᱷᱟᱹᱛᱤᱨ ᱛᱮ ᱧᱟᱢ ᱜᱮᱭᱟᱹᱧ᱾ ᱟᱨ ᱱᱩᱭ ᱫᱚ ᱢᱟᱱᱮ ᱚᱱᱠᱟ ᱜᱚᱴᱟᱞᱟᱜ ᱜᱮ ᱡᱚᱢ ᱛᱟᱦᱮᱸᱱᱟ, ᱦᱩᱰᱤᱧ ᱨᱮ ᱱᱚᱝᱠᱟ ᱜᱮ ᱜᱮᱨ ᱛᱟᱦᱮᱸᱫ, ᱛᱟᱭ ᱛᱚ? ᱚᱱᱟ ᱠᱷᱟᱹᱛᱤᱨ ᱫᱟᱲᱮ ᱠᱚ ᱛᱟᱦᱮᱸ ᱞᱮᱱᱟ ᱥᱮ? ᱱᱤᱛᱚᱜ ᱤᱧ ᱱᱟᱦᱟᱜ ᱠᱟᱹᱢᱤ ᱪᱟᱞᱟᱜ ᱠᱟᱹᱱᱟᱹᱧ, ᱱᱟᱞᱦᱟ ᱛᱩᱢᱟᱹᱞ ᱠᱟᱹᱢᱤ ᱦᱚᱲ᱾ ᱪᱟᱞᱟᱜ ᱢᱟ ᱦᱩᱭᱩᱜ ᱛᱤᱧᱟ, ᱱᱩᱭ ᱫᱚ ᱱᱟᱦᱟᱜ ᱮᱠᱞᱟ ᱜᱮ ᱛᱟᱦᱮᱱᱟ᱾ ᱱᱚᱣᱟ ᱵᱷᱤᱰᱤᱭᱳ ᱫᱚ ᱡᱟᱹᱥᱛᱤ ᱵᱟᱹᱞᱤᱧ ᱥᱮᱬᱟᱭᱮᱫᱼᱟ ᱞᱤᱧ, ᱟᱥᱟᱭᱟᱞᱤᱧ ᱱᱚᱣᱟ ᱦᱩᱰᱤᱧ ᱵᱞᱚᱜ ᱜᱮ, ᱱᱚᱨᱢᱟᱞ ᱢᱤᱫᱴᱤᱡ ᱰᱮᱞᱤ ᱞᱟᱭᱤᱯᱷ ᱵᱞᱚᱜ ᱜᱮ ᱛᱟᱦᱮᱸ ᱞᱮᱱᱟ, ᱪᱮᱫ ᱦᱚᱸ ᱠᱤᱪᱷᱩ ᱠᱷᱟᱥ ᱵᱟᱝ ᱛᱟᱦᱮᱸ ᱞᱮᱱᱟ᱾ ᱡᱚᱛᱚ ᱫᱤᱱ ᱱᱚᱝᱠᱟ ᱜᱮ ᱟᱹᱞᱤᱧᱟᱜ ᱪᱟᱹᱞᱩᱜ ᱜᱮ ᱛᱟᱹᱞᱤᱧᱟ ᱨᱮᱜᱩᱞᱟᱨ ᱞᱟᱭᱤᱯᱷ᱾ ᱠᱤᱪᱷᱩ ᱡᱚᱴᱟ ᱠᱤ ᱪᱮᱧᱡᱮᱥ ᱛᱟᱦᱮᱱ ᱜᱮᱭᱟ, ᱫᱟᱬᱟᱱ ᱠᱤ ᱴᱨᱟᱵᱷᱮᱞ ᱵᱞᱚᱜ ᱠᱤ ᱚᱠᱟᱨᱮ ᱢᱤᱫᱴᱤᱡ ᱯᱮᱲᱟ ᱪᱟᱞᱟᱜ ᱜᱮᱭᱟᱞᱤᱧ, ᱛᱚ ᱚᱠᱟ ᱠᱚᱨᱮ ᱪᱟᱞᱟᱜ ᱠᱟᱱᱟᱞᱤᱧ ᱚᱱᱟ ᱦᱚᱸ ᱫᱮᱠᱷᱟᱣ ᱯᱮᱭᱟᱞᱤᱧ᱾ ᱛᱚ ᱛᱮᱦᱮᱧᱟᱜ ᱞᱟᱹᱜᱤᱫ ᱫᱚ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱞᱤᱧ ᱵᱷᱤᱰᱤᱭᱳ ᱱᱟᱦᱟᱜ ᱠᱩᱥᱤ ᱠᱟᱜᱼᱟ ᱯᱮ᱾ ᱟᱨ ᱡᱚᱛᱚ ᱞᱟᱭᱤᱠ, ᱠᱚᱢᱮᱱᱴ, ᱥᱮᱭᱟᱨ, ᱟᱨ ᱚᱠᱚᱭ ᱠᱚ ᱱᱟᱣᱟ ᱦᱮᱡ ᱟᱠᱟᱱᱟ ᱯᱮ ᱩᱱᱠᱩ ᱞᱟᱹᱜᱤᱫ ᱫᱚ ᱱᱮᱦᱚᱨ ᱛᱟᱦᱮᱱ ᱠᱟᱱᱟ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱰᱮᱞᱤ ᱰᱮᱞᱤ ᱵᱷᱤᱰᱤᱭᱳ ᱯᱨᱟᱭ ᱛᱚ ᱟᱹᱞᱤᱧ ᱥᱚᱨᱴᱥ ᱱᱮᱛᱟᱨ ᱫᱤᱱ ᱠᱚᱢᱮᱰᱤ ᱟᱹᱜᱩ ᱞᱟᱹᱜᱤᱫ ᱪᱮᱥᱴᱟᱭᱮᱫᱼᱟ ᱞᱤᱧ᱾ ᱛᱚ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜᱼᱟ ᱯᱮ᱾ ᱟᱨ ᱟᱯᱮ ᱦᱚᱸ ᱥᱟᱡᱮᱥᱴ ᱮᱫᱼᱟ ᱯᱮ ᱡᱮ ᱵᱷᱤᱰᱤᱭᱳ ᱠᱟᱹᱴᱤᱡ ᱪᱩᱞᱩᱝ ᱱᱟᱣᱟ ᱱᱟᱣᱟ ᱟᱹᱜᱩᱭ ᱯᱮ, ᱛᱚ ᱟᱹᱞᱤᱧ ᱦᱚᱸ ᱚᱱᱟᱜᱮ ᱪᱮᱥᱴᱟ ᱪᱟᱹᱞᱩ ᱟᱠᱟᱫ ᱞᱤᱧ, ᱱᱟᱣᱟ ᱱᱟᱣᱟ ᱠᱤᱪᱷᱩ ᱪᱮᱞᱮᱧᱡᱽ ᱵᱷᱤᱰᱤᱭᱳ ᱟᱹᱜᱩ ᱞᱟᱹᱜᱤᱫ ᱯᱞᱟᱱ ᱵᱷᱟᱹᱵᱤᱭᱮᱫᱼᱟ ᱞᱤᱧ᱾ ᱮᱠᱪᱩᱭᱮᱞᱤ ᱦᱚᱲᱢᱚ ᱠᱚ ᱴᱷᱤᱠ ᱵᱟᱝ ᱛᱟᱦᱮᱱ ᱠᱟᱱᱟ, ᱪᱮᱫ ᱪᱮᱞᱮᱧᱡᱽ ᱵᱷᱤᱰᱤᱭᱳ ᱟᱹᱜᱩᱭᱟᱞᱤᱧ, ᱚᱱᱟ ᱠᱷᱟᱹᱛᱤᱨ ᱛᱮ ᱚᱱᱮ ᱞᱟᱡ ᱠᱚ, ᱚᱱᱮ ᱞᱟᱡ ᱠᱚ ᱢᱚᱴᱟ ᱪᱟᱵᱟ ᱟᱠᱟᱱᱟ, ᱯᱷᱩᱞᱟᱹ ᱪᱟᱵᱟ ᱟᱠᱟᱱᱟ, ᱛᱚ ᱚᱱᱟ ᱠᱷᱟᱹᱛᱤᱨ ᱛᱮ ᱵᱟᱹᱞᱤᱧ ᱟᱹᱜᱩ ᱫᱟᱲᱮᱭᱟᱜ ᱠᱟᱱᱟᱞᱤᱧ ᱠᱟᱹᱴᱤᱡ ᱪᱩᱞᱩᱝ᱾ ᱛᱚ ᱫᱮᱠᱷᱤ ᱪᱮᱥᱴᱟᱭᱟᱞᱤᱧ ᱟᱹᱜᱩᱭᱟᱞᱤᱧ ᱱᱟᱦᱟᱜ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱫᱚᱦᱚᱭᱮᱫᱼᱟ ᱞᱤᱧ᱾ ᱟᱥᱟᱭᱟᱞᱤᱧ ᱵᱷᱤᱰᱤᱭᱳ ᱠᱩᱥᱤ ᱠᱟᱜᱼᱟ ᱯᱮ᱾ ᱢᱟ ᱛᱚᱵᱮ ᱥᱟᱹᱜᱩᱱ ᱧᱤᱫᱟᱹ ᱢᱟᱲᱟᱝ ᱠᱷᱚᱱ ᱜᱮ᱾ ᱵᱟᱭ ᱵᱟᱭ᱾ ᱪᱚᱞᱚ, ᱴᱟᱴᱟ᱾ ᱥᱮᱴᱮᱨ ᱠᱟᱛᱮ ᱠᱚᱞ ᱢᱮ᱾ ᱦᱮᱸ᱾ ᱢᱳᱵᱟᱭᱤᱞ ᱥᱟᱢᱵᱟᱣ ᱠᱮᱜᱼᱟᱢ? ᱴᱟᱴᱟ᱾